ᱥᱟᱱᱟᱢ ᱠᱚᱜᱮ ᱥᱟᱹᱜᱩᱱ ᱡᱚᱦᱟᱨ᱾ ᱱᱚᱜᱼᱚᱭ ᱛᱟᱨᱟᱥᱤᱧ ᱵᱮᱲᱟ ᱠᱷᱚᱱᱟᱜ ᱜᱮ ᱛᱮᱦᱮᱧ ᱦᱚᱸ ᱡᱟᱣ ᱫᱤᱱ ᱞᱮᱠᱟᱜᱮ ᱵᱞᱚᱜ ᱮᱛᱚᱦᱚᱵ ᱦᱩᱭ ᱟᱠᱟᱱ ᱛᱟᱵᱚᱱᱟ᱾ ᱟᱨ ᱛᱮᱦᱮᱧ ᱱᱚᱜᱼᱚᱭ ᱱᱩᱠᱩ ᱢᱮᱨᱚᱢ ᱚᱱᱛᱮ ᱠᱷᱚᱱᱟᱜ ᱠᱚ ᱨᱩᱣᱟᱹᱲ ᱠᱟᱱ ᱛᱤᱧᱟᱹ ᱠᱚ, ᱜᱩᱯᱤᱧ ᱪᱟᱣ ᱞᱮᱱ ᱛᱟᱵᱚᱱᱟ᱾ ᱟᱨ ᱱᱩᱠᱩ ᱟᱫᱷᱮᱱ ᱠᱚᱫᱚ ᱚᱲᱟᱜ ᱥᱮᱫ ᱠᱚ ᱢᱚᱦᱰᱟ ᱟᱠᱟᱫ ᱛᱟᱵᱚᱱᱟ᱾ ᱟᱨ ᱦᱟᱱᱛᱮ ᱨᱮ ᱪᱮᱫ ᱮ ᱛᱟᱲᱟᱣᱮᱫ ᱛᱟᱵᱚᱱᱟ ᱟᱵᱚᱱᱤᱡ, ᱪᱤᱞᱤ ᱠᱚ ᱢᱮᱛᱟᱭᱟ? ᱱᱩᱠᱩ ᱢᱮᱨᱚᱢ ᱠᱚᱫᱚ ᱡᱷᱚᱛᱚ ᱚᱲᱟᱜ ᱛᱮᱜᱮ ᱠᱚ ᱨᱩᱣᱟᱹᱲ ᱠᱟᱱᱟ᱾ ᱥᱟᱨᱟᱫᱤᱱ ᱜᱩᱯᱤ, ᱟᱨ ᱮᱛᱚ ᱜᱚᱨᱚᱢ ᱵᱩᱡᱷᱟᱹᱜ ᱠᱟᱱᱟ ᱥᱮ ᱵᱟᱝ ᱛᱮᱦᱮᱧ ᱜᱟᱯᱟ, ᱢᱟᱱᱮ ᱮᱛᱚ ᱠᱷᱚᱱᱟᱜ ᱮᱛᱚ ᱜᱚᱨᱚᱢ ᱵᱩᱡᱷᱟᱹᱜ ᱠᱟᱱᱟ, ᱮᱛᱚ ᱡᱳᱨ ᱜᱚᱨᱚᱢ ᱵᱩᱡᱷᱟᱹᱜ ᱠᱟᱱᱟ ᱥᱮ ᱵᱟᱝ, ᱟᱹᱰᱤ ᱥᱚᱠᱛᱚ ᱫᱷᱟᱨᱟ ᱜᱮ ᱜᱚᱨᱚᱢ ᱵᱩᱡᱷᱟᱹᱜ ᱠᱟᱱᱟ᱾ ᱟᱨ ᱱᱚᱣᱟ ᱠᱚᱨᱮ ᱡᱟᱦᱟᱸ ᱢᱟᱹᱨᱤᱪ ᱪᱟᱨᱟ ᱠᱚᱠᱚ ᱜᱤᱰᱤ ᱞᱮᱫᱟ ᱥᱮ, ᱱᱚᱣᱟ ᱠᱚᱫᱚ ᱱᱚᱜᱼᱚ ᱱᱚᱝᱠᱟ ᱨᱟᱠᱟᱵ ᱜᱚᱫ ᱟᱠᱟᱱ ᱛᱟᱵᱚᱱᱟ᱾ ᱱᱚᱜᱼᱚᱭ ᱱᱚᱜᱼᱚ ᱱᱚᱝᱠᱟ ᱟᱹᱰᱤ ᱪᱮᱦᱨᱟ, ᱟᱹᱰᱤ ᱢᱚᱡᱽ᱾ ᱟᱨ ᱛᱮᱦᱮᱧ ᱱᱚᱜᱼᱚ ᱱᱚᱰᱮ ᱢᱤᱫᱴᱟᱝ ᱠᱚ ᱜᱤᱰᱤ ᱠᱟᱫᱟ, ᱦᱟᱱᱟᱴᱟᱜ ᱫᱚ ᱦᱟᱱᱮ ᱩᱱ ᱨᱮᱠᱚ ᱜᱤᱰᱤ ᱞᱮᱫ ᱛᱟᱦᱮᱸᱫ᱾ ᱟᱨ ᱱᱚᱛᱮ ᱨᱮ ᱪᱮᱫ ᱮ ᱛᱟᱲᱟᱣᱮᱫ ᱛᱟᱵᱚᱱᱟ, ᱴᱷᱟᱜ ᱴᱷᱚᱜ ᱟᱸᱡᱚᱢᱚᱜ ᱠᱟᱱᱟ ᱵᱟᱲᱜᱮ ᱨᱮ᱾ ᱧᱮᱞ ᱞᱮᱜᱮ ᱵᱚᱱ᱾ ᱟᱹᱰᱤ ᱡᱚᱞᱚᱛ ᱟᱠᱟᱱ ᱛᱟᱵᱚᱱᱟ, ᱡᱳᱨ ᱨᱟᱹᱜᱤ ᱠᱟᱱᱟᱭ᱾ ᱛᱮᱦᱮᱧ ᱫᱚ ᱛᱟᱲᱟᱣ ᱠᱟᱛᱮ ᱜᱮ ᱫᱤᱱ ᱦᱤᱞᱳᱜ ᱮ ᱢᱮᱱ ᱠᱟᱣᱫᱤᱧᱟ, ᱤᱧ ᱫᱚ ᱵᱟᱹᱧ ᱛᱷᱩᱨ᱾ ᱟᱨ ᱠᱩᱧ ᱫᱟᱜ ᱫᱚ ᱟᱹᱰᱤ ᱥᱩᱨ ᱟᱠᱟᱱ ᱛᱟᱞᱮᱭᱟ᱾ ᱱᱮᱥ ᱢᱟ ᱪᱮᱫ ᱦᱚᱸ ᱟᱱᱟᱡᱽ ᱵᱟᱞᱮ ᱮᱢ ᱫᱟᱲᱮᱭᱟᱫᱟ, ᱯᱩᱨᱟᱹᱴᱟᱜ ᱦᱮᱸ ᱜᱚᱡ ᱟᱠᱟᱱᱟ᱾ ᱪᱮᱫ ᱦᱚᱸ ᱟᱱᱟᱡᱽ ᱠᱚ ᱵᱟᱝᱞᱮ ᱮᱢ ᱫᱟᱲᱮᱭᱟᱫᱟ᱾ ᱱᱚᱜᱼᱚ ᱱᱚᱝᱠᱟ ᱯᱩᱨᱟᱹᱴᱟ ᱜᱮ ᱠᱷᱟᱹᱞᱤ ᱛᱟᱦᱮᱸᱭᱮᱱ ᱛᱟᱞᱮᱭᱟ᱾ ᱦᱟᱱᱟ ᱱᱟᱣᱟ, ᱦᱟᱱᱟ ᱱᱟᱣᱟ ᱠᱟᱹᱢᱤ ᱠᱚᱛᱮ ᱞᱮ ᱵᱮᱥᱛᱚ ᱪᱟᱵᱟᱭᱮᱱᱟ᱾ ᱟᱨ ᱴᱟᱠᱟ ᱯᱚᱭᱥᱟ ᱨᱮᱱᱟᱜ ᱦᱚᱸ ᱠᱤᱪᱷᱩ ᱴᱟᱱ ᱯᱩᱲᱤᱭᱟᱹᱱ ᱧᱩᱨᱦᱟᱹ ᱜᱚᱫ ᱮᱱᱟ᱾ ᱚᱱᱟ ᱠᱷᱟᱹᱛᱤᱨ ᱜᱮ ᱱᱚᱣᱟ ᱵᱟᱲᱜᱮ ᱫᱚ ᱯᱩᱨᱟᱹᱴᱟ ᱜᱮ ᱠᱷᱟᱹᱞᱤ ᱛᱟᱦᱮᱸᱭᱮᱱᱟ᱾ ᱫᱟᱨᱮ ᱦᱚᱸ ᱡᱩᱫᱤ ᱞᱮ ᱨᱚᱦᱚᱭ ᱞᱮᱫᱟᱞᱮ, ᱚᱱᱟ ᱠᱚᱦᱚᱸ ᱵᱟᱝ ᱨᱟᱠᱟᱵ ᱞᱮᱱᱟ᱾ ᱦᱤᱡᱩᱜ ᱠᱟᱱ ᱥᱮᱨᱢᱟ ᱟᱨᱦᱚᱸ ᱪᱤᱱᱛᱟᱹ ᱫᱷᱟᱨᱟ ᱦᱩᱭᱩᱜᱼᱟ᱾ ᱟᱨ ᱱᱚᱣᱟ ᱵᱚᱨᱥᱟ ᱢᱟᱲᱟᱝ ᱨᱮ ᱵᱟᱝᱠᱷᱟᱱ ᱫᱚ ᱵᱟᱝ ᱦᱩᱭᱩᱜᱼᱟ᱾ ᱟᱨ ᱮᱴᱟᱜ ᱥᱚᱢᱚᱭ ᱛᱚ ᱨᱚᱦᱚᱭ ᱞᱮᱠᱷᱟᱱ ᱫᱚ ᱵᱟᱝ ᱦᱩᱭᱩᱜᱼᱟ᱾ ᱱᱚᱣᱟ ᱡᱟᱦᱟᱸ ᱠᱩᱧ ᱫᱟᱜ ᱠᱟᱱᱟ ᱥᱮ, ᱱᱚᱣᱟ ᱫᱚ ᱠᱤᱪᱷᱩ ᱫᱤᱱ ᱛᱟᱭᱱᱚᱢ ᱠᱷᱟᱱ ᱜᱮ ᱱᱚᱣᱟ ᱫᱚ ᱪᱟᱵᱟ ᱩᱛᱟᱹᱨᱚᱜᱼᱟ᱾ ᱢᱟᱱᱮ ᱪᱮᱫ ᱠᱚ ᱞᱟᱹᱭᱟ ᱠᱚ, ᱢᱟᱜᱽ ᱵᱚᱸᱜᱟ ᱦᱚᱸ ᱯᱷᱩᱞ ᱵᱟᱭ ᱛᱟᱦᱮᱱᱟᱭ᱾ ᱚᱱᱟ ᱠᱷᱟᱹᱛᱤᱨ ᱱᱚᱣᱟ ᱵᱚᱨᱥᱟ ᱦᱚᱸ ᱫᱚᱢᱮ ᱵᱚᱨᱥᱟ ᱵᱟᱝ ᱜᱟᱱᱚᱜ ᱠᱟᱱᱟ᱾ ᱟᱨ ᱱᱚᱰᱮ ᱫᱚ ᱯᱩᱨᱟᱹᱭ ᱦᱩᱲᱩᱫ ᱠᱷᱩᱱᱴᱩᱭ ᱛᱟᱲᱟᱣᱮᱫ ᱛᱟᱵᱚᱱᱟᱭ᱾ ᱠᱩᱰᱤᱛᱮ ᱯᱳᱭᱞᱳ ᱦᱟᱥᱟ ᱠᱚ ᱥᱚᱨᱟᱣᱟ, ᱱᱩᱭ ᱫᱚ ᱥᱚᱨᱟᱥᱚᱨᱤ ᱜᱮ ᱴᱮᱸᱜᱚᱡ ᱮ ᱪᱟᱹᱞᱩ ᱠᱟᱫᱟ᱾ ᱱᱚᱣᱟ ᱫᱚ ᱯᱳᱭᱞᱳ ᱠᱩᱰᱤᱛᱮ ᱦᱟᱥᱟ ᱥᱚᱨᱟᱣ ᱠᱟᱛᱮ ᱟᱱᱟ ᱚᱱᱟ ᱨᱮᱦᱮᱫ ᱛᱟᱲᱟᱣ ᱦᱩᱭᱩᱜᱼᱟ᱾ ᱟᱨ ᱛᱮᱦᱮᱧ ᱢᱟ ᱤᱧ ᱫᱚ ᱵᱟᱹᱧ ᱜᱚᱲᱚᱣᱟᱭ ᱠᱟᱱᱟ ᱪᱮᱫ ᱦᱚᱸ, ᱮᱛᱚ ᱜᱚᱨᱚᱢ ᱵᱩᱡᱷᱟᱹᱜ ᱠᱟᱱᱟ ᱥᱮ ᱵᱟᱝ, ᱢᱟᱱᱮ ᱥᱟᱨᱟᱫᱤᱱ ᱚᱭᱮᱫᱟᱨ ᱢᱟ ᱯᱩᱨᱟᱹ ᱮᱠᱫᱚᱢ ᱱᱚᱜᱼᱚ ᱱᱚᱝᱠᱟ ᱜᱷᱩᱢᱥᱟᱹᱱᱤ ᱫᱚᱦᱚ ᱠᱟᱫᱟᱭ᱾ ᱱᱚᱜᱼᱚ ᱱᱚᱝᱠᱟ ᱨᱤᱢᱤᱞ ᱫᱚ ᱥᱟᱰᱮ ᱠᱟᱱᱟ ᱪᱟᱨᱚ ᱯᱟᱥᱮ, ᱮᱱᱛᱮ ᱨᱮᱦᱚᱸ ᱱᱚᱝᱠᱟ ᱜᱷᱩᱢᱥᱟᱹᱱᱤ ᱫᱚᱦᱚ ᱠᱟᱫᱟᱭ ᱥᱮ ᱵᱟᱝ, ᱟᱹᱰᱤ ᱥᱚᱠᱛᱚ ᱜᱷᱩᱢᱥᱟᱹᱱᱤ ᱫᱚᱦᱚ ᱠᱟᱫᱟᱭ᱾ ᱟᱨ ᱥᱩᱨ ᱧᱚᱜ ᱠᱟᱛᱮ ᱵᱚᱱ ᱧᱮᱞ ᱞᱮᱜᱮ᱾ ᱱᱚᱣᱟ ᱫᱚ ᱦᱟᱥᱟ ᱯᱟᱹᱭᱞᱟᱹ ᱛᱮ ᱥᱚᱨᱟᱣ ᱦᱩᱭᱩᱜᱼᱟ, ᱟᱨ ᱵᱟᱝᱠᱷᱟᱱ ᱫᱚ ᱵᱟᱝ ᱜᱟᱱᱚᱜᱼᱟ᱾ ᱪᱮᱫᱠᱟᱢ ᱢᱚᱱᱮᱭᱮᱫᱟ ᱟᱢ ᱫᱚ? ᱦᱟᱥᱟ ᱵᱟᱝ ᱥᱟᱨᱟᱣ ᱠᱟᱛᱮ ᱜᱮ ᱨᱟᱠᱟᱵ ᱜᱟᱱᱚᱜᱼᱟ? ᱮᱢᱱᱤ ᱜᱮ ᱟᱹᱜᱩ ᱠᱮᱫᱟᱞᱤᱧ᱾ ᱚ, ᱮᱢᱱᱤ᱾ ᱛᱚ ᱫᱟᱲᱮ ᱫᱚ ᱫᱟᱲᱮ ᱜᱮᱛᱟ ᱵᱚᱱᱟ, ᱧᱮᱞ ᱫᱟ ᱯᱟᱹᱴᱩᱵ ᱠᱮᱫᱟ, ᱧᱮᱞ ᱠᱮᱫᱟ ᱯᱮ? ᱛᱩᱨᱩ ᱵᱟᱪᱷᱟ ᱢᱟᱥᱮ, ᱚᱣᱟᱱ, ᱴᱩ, ᱛᱷᱨᱤ, ᱮᱠᱫᱚᱢ, ᱮᱠᱫᱚᱢ᱾ ᱱᱚᱜᱼᱚᱭ ᱛᱚ ᱥᱟᱦᱟᱱ ᱫᱚ ᱦᱩᱭᱩᱜ ᱠᱟᱱᱟ᱾ ᱱᱚᱣᱟ ᱫᱚ ᱜᱟᱯᱟ ᱦᱟᱸᱜ ᱞᱟᱝ ᱛᱟᱲᱟᱣ ᱜᱚᱫ ᱠᱟᱜᱼᱟ, ᱥᱮ ᱪᱮᱫ? ᱠᱩᱰᱤ ᱛᱮ ᱛᱟᱲᱟᱣ ᱠᱟᱛᱮ ᱤᱭᱟᱹ ᱠᱟᱱᱟ ᱛᱚ ᱵᱟᱝ? ᱜᱚᱡ ᱟᱠᱟᱱᱟ᱾ ᱜᱚᱡ ᱟᱠᱟᱱᱟ ᱵᱟᱝ? ᱱᱚᱣᱟ ᱠᱚᱫᱚ ᱛᱟᱲᱟᱣ ᱞᱮᱠᱷᱟᱱ ᱜᱮ ᱦᱩᱭᱩᱜᱼᱟ, ᱦᱟᱱᱛᱮ ᱛᱮ ᱱᱚᱛᱮ ᱛᱮ ᱛᱟᱲᱟᱣ ᱞᱮᱠᱷᱟᱱ ᱛᱟᱦᱚᱞᱮ ᱨᱟᱠᱟᱵ ᱜᱟᱱᱚᱜᱼᱟ᱾ ᱟᱹᱰᱤ ᱢᱟᱨᱟᱝ ᱫᱟᱨᱮ ᱛᱟᱦᱮᱸ ᱠᱟᱱᱟ, ᱟᱞᱮ ᱜᱮᱞᱮ ᱢᱟᱜ ᱟᱠᱟᱫᱟ᱾ ᱱᱚᱣᱟ ᱫᱚ ᱵᱚᱰᱟᱨ ᱨᱮ ᱛᱟᱦᱮᱸ ᱠᱟᱱᱟ᱾ ᱦᱮᱸ, ᱵᱚᱰᱟᱨ ᱨᱮ ᱛᱟᱦᱮᱸ ᱠᱟᱱᱟ, ᱚᱱᱟ ᱠᱟᱨᱚᱱ ᱛᱮ ᱵᱟᱝᱞᱮ ᱫᱚᱦᱚ ᱞᱮᱫᱟ᱾ ᱛᱚ ᱦᱟᱯᱮᱱ ᱫᱤᱱ ᱦᱤᱞᱳᱜ ᱥᱚᱢᱚᱥᱥᱟ ᱠᱷᱟᱹᱛᱤᱨ ᱛᱮ ᱢᱟᱜ ᱜᱤᱰᱤ ᱦᱩᱭᱱᱟ᱾ ᱵᱮᱥᱤ ᱵᱟᱹᱱᱩᱜᱼᱟ᱾ ᱵᱮᱥᱤ ᱵᱟᱹᱱᱩᱜᱼᱟ ᱵᱟᱝ? ᱢᱤᱫ ᱫᱷᱟᱨᱮ ᱛᱮ ᱛᱟᱲᱟᱣ ᱞᱮᱠᱷᱟᱱ ᱜᱮ ᱦᱩᱭᱩᱜᱼᱟ, ᱦᱮᱸ ᱥᱮ? ᱟᱨ ᱚᱱᱟ ᱡᱟᱦᱟᱸ ᱡᱷᱟᱹᱱᱴᱤ ᱵᱟᱝ ᱤᱭᱟᱹ ᱨᱮᱦᱚᱸ ᱜᱟᱱᱚᱜᱼᱟ, ᱦᱮᱸ? ᱢᱟᱱᱮ ᱵᱟᱝ ᱥᱚᱨᱟᱥᱚᱨᱤ ᱨᱮᱦᱚᱸ ᱜᱟᱱᱚᱜᱼᱟ᱾ ᱡᱷᱟᱹᱱᱴᱤ ᱠᱚᱦᱚᱸ ᱱᱚᱜᱼᱚ ᱱᱚᱝᱠᱟ ᱨᱟᱹᱯᱩᱫ ᱟᱠᱟᱱ ᱛᱟᱞᱮᱭᱟ ᱫᱤᱱ ᱠᱟᱞᱚᱢ᱾ ᱦᱟᱸᱰᱮ ᱩᱞᱴᱟᱹᱣ ᱟᱠᱟᱱᱟ, ᱚᱱᱟ ᱦᱚᱸ ᱵᱟᱝᱞᱮ ᱥᱚᱡᱷᱮ ᱠᱟᱫᱟ᱾ ᱢᱤᱫ ᱫᱤᱱ ᱞᱤᱧ ᱦᱤᱡᱩᱜ ᱛᱮᱞᱤᱧ ᱥᱚᱡᱷᱮᱭᱟ, ᱦᱟᱱᱮ ᱦᱟᱸᱰᱮ ᱦᱚᱸ ᱨᱟᱹᱯᱩᱫ ᱟᱠᱟᱱᱟ, ᱚᱸᱰᱮ ᱦᱚᱸ ᱨᱟᱹᱯᱩᱫ ᱟᱠᱟᱱᱟ᱾ ᱟᱨ ᱟᱞᱮ ᱱᱚᱛᱮ ᱫᱚ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ, ᱪᱮᱫ ᱵᱟᱲᱟᱭᱟ ᱯᱮ? ᱡᱷᱚᱛᱚ ᱠᱷᱚᱱᱟᱜ ᱦᱩᱸᱜᱼᱩ ᱱᱩᱠᱩ ᱡᱟᱦᱟᱸ ᱞᱮᱸᱫᱤᱨ ᱠᱚ ᱧᱮᱞᱚᱜ ᱠᱟᱱᱟ ᱥᱮ, ᱦᱩᱸᱜᱼᱩ ᱱᱩᱠᱩ ᱜᱚᱴᱟ ᱜᱚᱴᱟ ᱢᱟᱫ ᱤᱧ ᱞᱟᱜᱟᱣ ᱞᱮᱫ ᱛᱟᱦᱮᱸᱫ, ᱦᱚᱸᱜᱼᱚ ᱱᱚᱝᱠᱟ ᱞᱮᱸᱫᱤᱨ ᱠᱚ ᱡᱚᱢ ᱪᱟᱵᱟᱭᱟ᱾ ᱚᱱᱟᱜᱮ ᱢᱟᱨᱟᱝ ᱥᱚᱢᱚᱥᱥᱟ ᱦᱩᱭᱩᱜ ᱠᱟᱱᱟ, ᱵᱟᱝᱠᱷᱟᱱ ᱪᱮᱫ ᱦᱚᱸ ᱵᱟᱝ᱾ ᱟᱨ ᱱᱚᱜᱼᱚᱭ ᱱᱚᱰᱮ ᱢᱟ ᱱᱤᱢ ᱫᱟᱨᱮ ᱢᱟ ᱫᱚᱢᱮ ᱱᱤᱢ ᱫᱟᱨᱮ ᱠᱟᱱ ᱛᱟᱞᱮᱭᱟ ᱦᱚᱸᱜᱼᱚ ᱱᱚᱝᱠᱟ᱾ ᱟᱨ ᱫᱟᱠᱟ ᱤᱥᱤᱱ ᱞᱟᱹᱜᱤᱫ ᱥᱟᱦᱟᱱ ᱠᱚ ᱠᱟᱹᱴᱤᱡ ᱮ ᱡᱚᱜᱟᱲᱮᱫ ᱛᱟᱵᱚᱱᱟᱭ ᱦᱚᱸᱜᱼᱚ ᱱᱚᱝᱠᱟ᱾ ᱟᱨ ᱤᱧ ᱫᱚ ᱵᱟᱹᱧ ᱫᱮᱠᱷᱟᱜ ᱠᱟᱱ ᱛᱟᱵᱚᱱᱟ, ᱪᱮᱫᱟᱜ ᱥᱮ ᱡᱟᱢᱟ ᱠᱚᱦᱚᱸ ᱵᱟᱹᱧ ᱦᱚᱨᱚᱜ ᱠᱟᱣᱱᱟ, ᱪᱮᱫ ᱦᱚᱸ ᱵᱟᱝ᱾ ᱵᱟᱝᱠᱷᱟᱱ ᱯᱮ ᱞᱟᱹᱭᱟ ᱟᱡ ᱫᱚ ᱵᱮᱠᱜᱨᱟᱣᱩᱱᱰ ᱥᱮᱫ ᱠᱷᱚᱱᱟᱜ ᱜᱮ ᱡᱟᱛᱨᱟ ᱦᱚᱲ ᱞᱮᱠᱟᱭ ᱥᱮᱨᱮᱧ ᱮᱫᱟ᱾ ᱵᱮᱠᱜᱨᱟᱣᱩᱱᱰ ᱨᱮ ᱡᱟᱛᱨᱟ ᱯᱟᱹᱦᱤᱞ ᱡᱮᱢᱚᱱ ᱠᱚ ᱥᱮᱨᱮᱧ ᱠᱮᱭᱟ ᱠᱚ ᱪᱮᱫᱠᱟ, ᱜᱨᱤᱱ ᱨᱩᱢ ᱠᱷᱚᱱᱟᱜ ᱚᱱᱠᱟ ᱜᱤᱧ ᱨᱚᱲᱮᱫ ᱛᱟᱵᱚᱱᱟ, ᱵᱟᱯᱮ ᱵᱩᱡᱽ ᱫᱟᱲᱮᱭᱟᱜᱼᱟ᱾ ᱵᱟᱝᱠᱷᱟᱱ ᱚᱫᱚᱲ ᱜᱤᱭᱟᱹᱧ, ᱪᱟᱢᱪᱟᱴᱟ ᱧᱚᱜ ᱜᱤᱭᱟᱹᱧ, ᱞᱟᱡᱟᱣ, ᱫᱮᱠᱷᱟᱣ ᱛᱮᱦᱚᱸ ᱞᱟᱡᱟᱣ ᱧᱚᱜ ᱤᱧ ᱵᱩᱡᱷᱟᱹᱣ ᱮᱫᱟ, ᱫᱚᱢᱮ ᱜᱤᱧ ᱪᱟᱢᱪᱟᱴᱟ ᱜᱮ ᱛᱟᱵᱚᱱᱟ᱾ ᱟᱨ ᱵᱤᱴᱤ ᱫᱚ ᱚᱠᱟᱨᱮᱢ ᱫᱚᱦᱚ ᱦᱚᱴᱚ ᱠᱟᱫᱮᱭᱟ? ᱠᱷᱮᱞ ᱠᱟᱱᱟᱭ᱾ ᱟᱨ ᱱᱚᱜᱼᱚᱭ ᱢᱤᱫᱴᱟᱝ ᱯᱚᱴᱟᱥ ᱫᱟᱨᱮ ᱟᱹᱰᱤ ᱢᱟᱨᱟᱝ ᱟᱜ ᱦᱩᱭ ᱟᱠᱟᱱ ᱛᱟᱞᱮᱭᱟ, ᱟᱹᱰᱤ ᱢᱟᱨᱟᱝ ᱜᱮᱭᱟ ᱱᱚᱣᱟ ᱫᱚ᱾ ᱧᱮᱞ ᱫᱟᱯᱮ, ᱟᱹᱰᱤ ᱢᱟᱨᱟᱝ, ᱟᱹᱰᱤ ᱢᱟᱨᱟᱝ ᱯᱚᱴᱟᱥ ᱫᱟᱨᱮ ᱠᱟᱱ ᱛᱟᱞᱮᱭᱟ᱾ ᱟᱞᱮ ᱡᱚᱠᱷᱚᱱ ᱱᱚᱣᱟ ᱵᱟᱲᱜᱮ ᱞᱮ ᱥᱟᱯᱷᱟᱭᱟ ᱥᱮ, ᱩᱱᱫᱚ ᱫᱚᱢᱮ ᱞᱟᱴᱟ ᱛᱟᱦᱮᱸ ᱠᱟᱱᱟ ᱱᱚᱣᱟ ᱠᱚᱨᱮ, ᱮᱛᱚ ᱞᱟᱴᱟ ᱛᱟᱦᱮᱸ ᱠᱟᱱᱟ ᱥᱮ ᱵᱟᱝ, ᱦᱮᱡ ᱛᱮᱦᱚᱸ ᱵᱚᱛᱚᱨ ᱵᱩᱡᱷᱟᱹᱣ ᱠᱚᱜᱼᱟ᱾ ᱱᱚᱝᱠᱟ ᱞᱟᱴᱟ ᱛᱟᱦᱮᱸ ᱠᱟᱱᱟ, ᱦᱟᱱᱟ ᱱᱟᱣᱟ ᱪᱮᱫ ᱠᱚᱛᱚ, ᱪᱮᱫ ᱠᱚᱪᱚ ᱜᱟᱡᱟᱲ ᱛᱮ ᱮᱥᱮᱫ ᱪᱟᱵᱟ ᱞᱮᱱᱟ᱾ ᱩᱱᱫᱚ ᱱᱚᱣᱟ ᱯᱚᱴᱟᱥ ᱫᱟᱨᱮ ᱫᱚ ᱛᱤᱱ ᱢᱟᱨᱟᱝ ᱛᱟᱦᱮᱸ ᱠᱟᱱᱟ? ᱦᱚᱯᱚᱱ ᱦᱚᱯᱚᱱ ᱛᱟᱦᱮᱸ ᱠᱟᱱᱟ᱾ ᱦᱚᱸᱜᱼᱚ ᱱᱚᱣᱟ ᱚᱱᱮ ᱪᱮᱫ ᱫᱟᱨᱮ ᱧᱮᱞᱚᱜ ᱠᱟᱱ ᱫᱚ, ᱟᱹᱰᱤ ᱜᱮ ᱦᱚᱯᱚᱱ ᱛᱟᱦᱮᱸ ᱠᱟᱱᱟ, ᱟᱹᱰᱤ ᱦᱚᱯᱚᱱ, ᱟᱹᱰᱤ ᱦᱩᱰᱤᱧ ᱦᱚᱯᱚᱱ ᱧᱚᱜ ᱜᱮ ᱛᱟᱦᱮᱸ ᱠᱟᱱ ᱛᱟᱦᱮᱸᱫ᱾ ᱟᱨ ᱥᱟᱯᱷᱟ ᱠᱟᱛᱮ ᱛᱤᱱ ᱵᱚᱪᱷᱚᱨ ᱦᱩᱭᱱᱟ ᱟᱵᱚᱱᱟᱜ? ᱦᱩᱭᱱᱟ 3 ᱵᱚᱪᱷᱚᱨ ᱜᱟᱱ᱾ 3-4 ᱵᱚᱪᱷᱚᱨ ᱞᱮᱠᱟ ᱦᱩᱭᱱᱟ ᱱᱚᱣᱟ ᱯᱷᱟᱨᱪᱟ ᱠᱟᱛᱮ᱾ ᱟᱫᱚ ᱥᱩᱫᱷᱩ ᱡᱟᱭᱜᱟ ᱪᱮᱫᱟᱜ ᱜᱟᱡᱟᱲ ᱛᱮ ᱯᱮᱨᱮᱡ ᱠᱚᱜᱼᱟ? ᱡᱩᱫᱤ ᱡᱟᱦᱟᱱᱟᱜ ᱫᱟᱨᱮ ᱯᱷᱟᱨᱮ ᱠᱚ ᱨᱚᱦᱚᱭ ᱠᱚᱜ ᱨᱮᱦᱚᱸ, ᱟᱨ ᱥᱚᱵᱽᱡᱤ ᱴᱚᱵᱽᱡᱤ ᱠᱚ, ᱥᱚᱵᱽᱡᱤ ᱢᱟᱲᱟᱝ ᱫᱚᱯᱷᱟ ᱫᱚ ᱱᱚᱰᱮ ᱵᱮᱸᱜᱟᱲ ᱠᱚ ᱦᱟᱱᱟ ᱱᱟᱣᱟ ᱥᱚᱵᱽᱡᱤ ᱠᱚᱞᱮ ᱪᱟᱥ ᱠᱮᱫ ᱛᱟᱦᱮᱸᱫ᱾ ᱱᱚᱜᱼᱚᱭ 2 ᱵᱚᱪᱷᱚᱨ ᱞᱮᱠᱟ ᱜᱮ ᱵᱟᱝ ᱪᱟᱥ ᱦᱩᱭᱩᱜ ᱠᱟᱱᱟ᱾ ᱠᱤᱪᱷᱩ ᱫᱟᱜ ᱠᱚᱨᱮᱱᱟᱜ ᱡᱷᱚᱛᱚ ᱠᱷᱚᱱᱟᱜ ᱥᱚᱢᱚᱥᱥᱟᱭᱮᱱᱟ ᱪᱮᱫ, ᱫᱟᱜ ᱠᱚᱨᱮᱱᱟᱜ ᱥᱚᱢᱚᱥᱥᱟ ᱠᱟᱨᱚᱱ ᱛᱮ᱾ ᱵᱟᱝᱠᱷᱟᱱ ᱫᱚ ᱢᱟᱲᱟᱝ ᱫᱚ ᱵᱚᱨᱥᱟ ᱠᱚᱦᱚᱸ ᱴᱷᱤᱠ ᱴᱷᱟᱠ ᱜᱮ ᱛᱟᱦᱮᱸ ᱠᱟᱱᱟᱭ, ᱩᱱᱫᱚ ᱵᱷᱟᱜᱮ ᱜᱮ ᱪᱟᱥ ᱦᱩᱭ ᱠᱚᱜᱼᱟ᱾ ᱡᱳᱥᱴᱤ ᱵᱚᱸᱜᱟ ᱥᱮᱫ ᱛᱮ ᱢᱤᱫ ᱫᱷᱟᱣ ᱫᱟᱜ ᱠᱮᱭᱟᱭ, ᱟᱨ ᱩᱱ ᱥᱚᱢᱚᱭ ᱨᱮᱜᱮ ᱨᱚᱦᱚᱭ ᱦᱩᱭ ᱠᱚᱜᱼᱟ, ᱟᱨ ᱟᱥᱟᱲ ᱵᱚᱸᱜᱟ ᱛᱮᱫᱚ ᱱᱚᱣᱟ ᱠᱩᱧ ᱨᱮ ᱫᱟᱜ ᱛᱚᱸᱵᱟ ᱠᱚᱜ ᱛᱟᱞᱮᱭᱟ, ᱩᱱ ᱛᱮᱫᱚ ᱢᱚᱴᱟᱢᱩᱴᱤ ᱴᱷᱤᱠ ᱜᱮ ᱦᱩᱭ ᱠᱚᱜᱼᱟ᱾ ᱟᱫᱚ ᱱᱮᱛᱟᱨ ᱫᱚ ᱪᱤᱠᱟᱹ ᱠᱟᱱᱟ, ᱚᱱᱟ ᱵᱚᱨᱥᱟ ᱠᱚᱦᱚᱸ ᱴᱷᱤᱠ ᱥᱚᱢᱚᱭ ᱨᱮ ᱵᱟᱭ ᱵᱚᱨᱥᱟᱭᱟᱵᱚᱱ ᱠᱟᱱᱟᱭ, ᱚᱱᱟ ᱠᱟᱨᱚᱱ ᱛᱮᱜᱮ ᱟᱫᱚ ᱪᱟᱥ ᱠᱚᱦᱚᱸ ᱟᱞᱮᱭᱟᱜ ᱦᱚᱸ ᱛᱟᱞ, ᱡᱟᱦᱟᱸ ᱢᱤᱫᱴᱟᱝ ᱪᱮᱫ ᱠᱚ ᱞᱟᱹᱭᱟ ᱠᱚ, ᱛᱟᱞ ᱵᱟᱞᱮ ᱧᱟᱢ ᱫᱟᱲᱮᱭᱟᱫᱟ᱾ ᱵᱟᱠᱷᱟᱱ ᱱᱚᱣᱟ ᱠᱚᱨᱮ ᱥᱚᱥᱟ ᱠᱚ ᱨᱚᱦᱚᱭ ᱦᱩᱭ ᱞᱮᱱᱟ, ᱫᱤᱱ ᱠᱟᱞᱚᱢ ᱦᱚᱸ ᱨᱚᱦᱚᱭ ᱦᱩᱭ ᱞᱮᱱᱟ᱾ ᱟᱫᱚ ᱱᱚᱣᱟ ᱫᱚ ᱱᱚᱝᱠᱟ ᱜᱷᱟᱥ ᱜᱮᱞᱮ ᱫᱚᱦᱚ ᱠᱟᱫᱟ᱾ ᱦᱚᱸᱜᱼᱚ ᱱᱚᱣᱟ ᱠᱚᱨᱮ ᱪᱟᱨᱟ ᱠᱚᱠᱚ ᱮᱢ ᱠᱟᱫᱟ ᱛᱚ, ᱱᱚᱣᱟ ᱪᱟᱨᱟ ᱠᱚ ᱡᱚᱠᱷᱚᱱ ᱢᱟᱨᱟᱝᱚᱜᱼᱟ ᱥᱮ, ᱟᱫᱚ ᱢᱮᱨᱚᱢ ᱜᱩᱯᱤ ᱨᱮᱱᱟᱜ ᱛᱚ ᱟᱫᱚ ᱵᱟᱝ ᱜᱟᱱᱚᱜᱼᱟ᱾ ᱟᱫᱚ ᱱᱚᱣᱟ ᱠᱚᱨᱮ ᱜᱮᱞᱮ ᱪᱟᱹᱲᱭᱟᱹᱣ ᱫᱚᱦᱚ ᱠᱟᱛᱮᱫ ᱱᱩᱠᱩ ᱠᱚᱫᱚᱞᱮ ᱡᱚᱢ ᱦᱚᱪᱚ ᱠᱚᱣᱟ, ᱟᱹᱛᱤᱧ ᱵᱤ ᱦᱚᱪᱚ ᱠᱚᱣᱟ᱾ ᱚᱱᱟ ᱠᱟᱨᱚᱱ ᱛᱮ ᱱᱚᱰᱮ ᱫᱚ ᱱᱚᱝᱠᱟ ᱜᱮᱞᱮ ᱫᱚᱦᱚ ᱦᱟᱛᱟᱲ ᱠᱟᱫᱟ᱾ ᱟᱨ ᱠᱩᱸᱫᱽᱨᱤ ᱛᱟᱦᱮᱸ ᱠᱟᱱᱟ, ᱯᱳᱭᱞᱳ ᱯᱳᱭᱞᱳ ᱵᱞᱚᱜ ᱠᱚᱨᱮ ᱫᱚᱵᱚᱱ ᱧᱮᱞ ᱞᱮᱫ ᱛᱟᱦᱮᱸᱫ, ᱱᱚᱣᱟ ᱢᱟᱲᱟᱝ ᱫᱚᱯᱷᱟ ᱠᱚᱨᱮᱱᱟᱜ ᱡᱟᱦᱟᱸᱭ ᱯᱳᱭᱞᱳ ᱠᱚᱯᱮ ᱧᱮᱞ ᱟᱹᱜᱩᱭᱮᱫ ᱛᱟᱦᱮᱸᱫ, ᱱᱚᱣᱟ ᱠᱚᱨᱮ ᱠᱩᱸᱫᱽᱨᱤ ᱨᱚᱦᱚᱭ ᱦᱩᱭ ᱞᱮᱱ ᱛᱟᱦᱮᱸᱫ᱾ ᱟᱨ ᱠᱩᱸᱫᱽᱨᱤ ᱨᱮᱱᱟᱜ ᱚᱥᱛᱤᱛᱛᱚ ᱦᱚᱸ ᱯᱩᱨᱟᱹ ᱪᱟᱵᱟ ᱩᱛᱟᱹᱨ ᱟᱠᱟᱱᱟ, ᱛᱟᱦᱮᱸ ᱠᱟᱱᱟ ᱮᱠᱫᱚᱢ, ᱟᱫᱚ ᱵᱟᱝ ᱧᱮᱞᱚᱜ ᱠᱟᱱᱟ ᱥᱮ᱾ ᱢᱮᱨᱚᱢ ᱠᱚᱠᱚ ᱡᱚᱢ ᱪᱟᱵᱟ ᱠᱮᱫᱟ ᱠᱚ, ᱟᱨ ᱫᱚᱢᱮ ᱜᱮ ᱜᱷᱟᱥ ᱟᱠᱟᱱᱟ, ᱦᱟᱱᱟ ᱱᱟᱣᱟ ᱞᱟᱴᱟ ᱮᱥᱮᱫ ᱩᱛᱟᱹᱨ ᱟᱠᱟᱱᱟ᱾ ᱱᱚᱣᱟ ᱠᱚᱨᱮ ᱫᱚ ᱵᱚᱨ ᱫᱚ ᱵᱚᱨ ᱵᱚᱛᱚᱨ ᱜᱮ ᱵᱩᱡᱷᱟᱹᱜ ᱜᱮᱭᱟ, ᱪᱮᱫᱟᱜ ᱥᱮ ᱵᱤᱧ ᱠᱤᱫᱤᱧ ᱠᱚᱨᱮᱱᱟᱜ ᱢᱤᱫᱴᱟᱝ ᱦᱚᱸᱜᱼᱚ ᱱᱚᱣᱟ ᱚᱠᱟᱴᱟᱜ ᱦᱟᱸᱰᱮ᱾ ᱛᱮᱦᱮᱧ ᱫᱚ ᱵᱟᱞᱟᱝ ᱴᱷᱮᱞᱟᱣ ᱥᱚᱡᱷᱮᱭᱟ, ᱜᱟᱯᱟ ᱞᱟᱝ ᱴᱷᱮᱞᱟᱣ ᱥᱚᱡᱷᱮᱭᱟ᱾ ᱦᱮᱸ, ᱜᱟᱯᱟ ᱴᱷᱮᱞᱟᱣ ᱥᱚᱡᱷᱮ ᱠᱟᱛᱮᱫ ᱢᱟ ᱠᱟᱹᱴᱤᱡ ᱱᱟᱥᱮᱭᱟᱜ ᱥᱚᱡᱷᱮᱭᱟᱜ ᱢᱮ, ᱜᱷᱮᱨᱟᱣ ᱞᱮᱠᱟ ᱛᱟᱦᱮᱱ ᱢᱟ᱾ ᱱᱚᱣᱟ ᱠᱚᱫᱚ ᱡᱷᱚᱛᱚ ᱥᱟᱦᱟᱱᱚᱜᱼᱟ᱾ ᱢᱳᱨ ᱡᱩᱛᱟ ᱜᱮ ᱡᱷᱚᱛᱚ ᱠᱷᱚᱱᱟᱜ ᱜᱚᱴᱟ ᱜᱚᱴᱟ ᱜᱚᱲᱟ ᱪᱷᱤᱭᱟᱹ ᱜᱮᱞᱮ ᱞᱟᱜᱟᱣ ᱞᱮᱫᱟ᱾ ᱱᱚᱣᱟ ᱠᱚᱨᱮ ᱡᱟᱦᱟᱸ ᱠᱷᱩᱱᱴᱤ ᱧᱮᱞᱚᱜ ᱠᱟᱱᱟ ᱥᱮ, ᱡᱷᱚᱛᱚ ᱜᱚᱴᱟ ᱜᱚᱴᱟ ᱜᱚᱲᱟ ᱪᱷᱤᱭᱟᱹ ᱠᱚᱜᱮ ᱞᱮ ᱞᱟᱜᱟᱣ ᱞᱮᱫᱟ᱾ ᱛᱟᱨᱮ ᱢᱚᱫᱽᱫᱷᱮ ᱮᱛᱚ ᱞᱤᱸᱫᱤᱨ ᱢᱮᱱᱟᱜ ᱠᱚᱣᱟ, ᱞᱤᱸᱫᱤᱨ ᱫᱤᱥᱚᱢ ᱨᱮᱫᱚ ᱥᱮ ᱢᱟᱫ ᱠᱚᱫᱚ ᱪᱮᱫ ᱠᱚ ᱞᱟᱹᱭᱟ ᱠᱚ, ᱵᱟᱢ ᱤᱭᱟᱹ ᱫᱚᱦᱚ ᱫᱟᱲᱮᱭᱟᱜᱼᱟ, ᱢᱟᱱᱮ ᱠᱚᱱᱴᱨᱳᱞ ᱨᱮ ᱵᱟᱢ ᱫᱚᱦᱚ ᱫᱟᱲᱮᱭᱟᱜᱼᱟ᱾ ᱢᱤᱫ ᱵᱚᱪᱷᱚᱨ ᱵᱚᱲᱚ ᱡᱳᱨ, ᱚᱱᱟ ᱛᱟᱭᱱᱚᱢ ᱫᱚ ᱟᱫᱚ ᱵᱟᱝ, ᱦᱮᱸ ᱥᱮ? ᱢᱤᱫ ᱵᱚᱪᱷᱚᱨ ᱫᱷᱟᱹᱵᱤᱡ ᱜᱮ᱾ ᱟᱨ ᱚᱸᱰᱮᱱᱟᱜ ᱪᱟᱨᱟ ᱯᱮ ᱧᱮᱞ ᱫᱟ ᱛᱚ, ᱟᱹᱰᱤ ᱥᱟᱺᱜᱤᱧ ᱠᱷᱚᱱᱟᱜ ᱜᱮ ᱚᱱᱮ ᱚᱱᱠᱟ ᱨᱟᱠᱟᱵ ᱟᱠᱟᱱᱟ ᱚᱱᱮ᱾ ᱪᱚᱞᱚ᱾ ᱪᱚᱞᱚ᱾ ᱦᱚᱸᱜᱼᱚ ᱱᱚᱝᱠᱟᱱ ᱫᱨᱤᱥᱥᱚ ᱛᱟᱵᱚᱱ᱾ ᱟᱨ ᱪᱮᱫ ᱤᱧ ᱞᱟᱹᱭᱟ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱟᱹᱰᱤ ᱥᱚᱴᱮ ᱠᱷᱟᱴᱚ ᱛᱮ, ᱮᱛᱚ ᱜᱩᱢᱥᱟᱹᱱᱤ ᱜᱚᱨᱚᱢ ᱵᱩᱡᱷᱟᱹᱜ ᱠᱟᱱᱟ ᱥᱮ᱾ ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ ᱟᱨ ᱵᱩᱜᱤ ᱛᱮ ᱛᱟᱦᱮᱱ ᱛᱟᱵᱚᱱ ᱯᱮ᱾ ᱟᱨ ᱱᱤᱭᱟᱹ ᱜᱚᱨᱚᱢ ᱨᱮ ᱪᱮᱫ ᱫᱩᱧ ᱞᱟᱹᱭᱟ, ᱟᱢ ᱠᱟᱹᱴᱤᱡ ᱡᱚᱦᱟᱨ ᱟᱠᱚ ᱢᱮ᱾ ᱡᱚᱦᱟᱨ ᱜᱮ᱾ ᱱᱩᱭᱟᱜ ᱡᱚᱦᱟᱨ ᱠᱚᱨᱮᱱᱟᱜ ᱥᱴᱟᱭᱤᱞ ᱠᱚᱫᱚ ᱟᱹᱰᱤ ᱵᱷᱮᱜᱟᱨ ᱜᱮᱛᱟᱭᱟ᱾ ᱪᱮᱫᱠᱟᱱ ᱢᱩᱦᱩᱨᱛᱚ ᱨᱮ ᱛᱟᱦᱮᱱᱟᱭ ᱚᱱᱠᱟ ᱜᱮ ᱡᱚᱦᱟᱨ ᱜᱮ᱾ ᱚᱱᱟ ᱢᱟ ᱨᱟᱠᱟᱵ ᱢᱮ᱾ ᱦᱮᱸ? ᱢᱟ᱾ ᱨᱟᱠᱟᱵᱟᱢ? ᱜᱟᱯᱟ ᱨᱟᱠᱟᱵ ᱦᱩᱭᱩᱜᱼᱟ᱾ ᱛᱟᱦᱮᱸ ᱦᱚᱪᱚᱱᱤᱡ, ᱛᱮᱦᱮᱧ ᱫᱚ ᱪᱮᱫ ᱠᱟᱹᱢᱤ ᱦᱚᱸ ᱵᱟᱝ ᱥᱟᱱᱟᱧ ᱠᱟᱱᱟ᱾ ᱟᱫᱚ ᱤᱧ ᱫᱚ ᱢᱟᱱᱮ ᱱᱟᱥᱮᱱᱟᱜ ᱡᱩᱫᱤ ᱡᱟᱦᱟᱱᱟᱜ ᱜᱮᱢ ᱠᱟᱹᱢᱤ ᱟᱠᱟᱫ ᱥᱮ, ᱩᱫᱽᱜᱟᱹᱨ ᱛᱮᱢ ᱞᱚᱦᱚᱫ ᱜᱚᱫᱚᱜᱼᱟ᱾